ᱯᱞᱮᱭᱟᱨ ᱠᱷᱤᱞᱟᱲᱤ ᱦᱚᱸᱧ ᱵᱟᱝ ᱠᱟᱱᱟ ᱛᱟᱵᱚᱱ, ᱱᱚᱣᱟ ᱠᱟᱛᱷᱟ ᱠᱚ ᱤᱧᱤᱧ ᱞᱟᱹᱭᱮᱫᱼᱟ᱾ ᱛᱚ ᱤᱧᱟᱹᱜ ᱦᱤᱥᱟᱹᱵ ᱛᱮ ᱯᱟᱞᱮ ᱱᱚᱣᱟ ᱴᱷᱤᱠᱚᱜᱼᱟ, ᱚᱱᱟ ᱦᱤᱥᱟᱹᱵ ᱛᱮ ᱱᱟᱦᱟᱜ ᱤᱧ ᱟᱯᱮ ᱠᱚᱧ ᱞᱟᱹᱭ ᱟᱯᱮ ᱠᱟᱱᱟ ᱛᱟᱵᱚᱱ᱾ ᱟᱨ ᱫᱩᱠ ᱢᱟ ᱵᱩᱡᱷᱟᱹᱣᱮᱱ ᱜᱮ ᱛᱟᱵᱚᱱ, ᱟᱨ ᱚᱱᱟ ᱢᱮᱱᱛᱮ ᱫᱚ ᱤᱧ ᱵᱚᱞ ᱮᱱᱮᱡ ᱤᱧ ᱵᱟᱹᱜᱤᱭᱟ ᱚᱱᱠᱟ ᱫᱚ ᱢᱟᱱᱮ ᱤᱧᱟᱹᱜ ᱢᱚᱱᱮ ᱛᱮᱫᱚ ᱩᱭᱦᱟᱹᱨ ᱦᱚᱸ ᱵᱟᱹᱧ ᱩᱭᱦᱟᱹᱨ ᱠᱟᱜᱼᱟ᱾ ᱤᱧ ᱩᱭᱦᱟᱹᱨᱮᱜ ᱟᱹᱧ, ᱦᱮᱨᱟ ᱫᱚᱞᱮ ᱦᱮᱨᱟᱭᱮᱱ ᱜᱮᱭᱟ ᱛᱟᱵᱚᱱ, ᱤᱧ ᱦᱚᱸ ᱟᱹᱰᱤ ᱫᱩᱠᱤᱧ ᱵᱩᱡᱷᱟᱹᱣᱮᱫᱼᱟ᱾ ᱡᱚᱛᱚ ᱵᱷᱤᱰᱤᱭᱳ ᱢᱤᱫᱴᱟᱝ ᱵᱷᱤᱰᱤᱭᱳ ᱨᱮ ᱯᱳᱥᱴ, ᱮᱰᱤᱴ ᱠᱟᱛᱮ ᱱᱟᱦᱟᱜ ᱤᱧ ᱯᱳᱥᱴ ᱮᱫᱼᱟ ᱱᱟᱦᱟᱜ ᱜᱟᱯᱟ ᱥᱮᱛᱟᱜ᱾ ᱟᱨ ᱥᱟᱱᱛᱟᱲ ᱵᱷᱤᱰᱤᱭᱳ ᱱᱤᱛᱚᱜ ᱱᱟᱦᱟᱜ ᱠᱚᱱᱴᱤᱱᱤᱭᱩᱥᱞᱤ ᱦᱤᱡᱩᱜᱼᱟ ᱱᱟᱦᱟᱜ᱾ ᱠᱟᱹᱴᱤᱡ ᱪᱩᱞᱩᱝ ᱯᱨᱚᱵᱞᱮᱢ ᱪᱟᱹᱞᱩᱜ ᱠᱟᱱᱟ ᱤᱧᱟᱹᱜ ᱯᱟᱥᱯᱳᱨᱴ ᱵᱟᱠᱷᱨᱟ, ᱢᱮᱱᱠᱷᱟᱱ ᱡᱚᱦᱟᱨ ᱜᱮ ᱥᱟᱱᱟᱢ ᱠᱚ᱾ ᱥᱟᱹᱫᱷᱩ ᱢᱟᱨᱰᱤ ᱫᱚ ᱤᱱᱰᱤᱭᱟ ᱠᱤ one of the greatest football player ᱠᱟᱱᱟ᱾ ᱩᱱᱤ ᱫᱚ ᱯᱷᱩᱴᱵᱚᱞ ᱠᱷᱮᱞ ᱠᱟᱛᱮ ᱟᱵ ᱦᱟᱨ ᱫᱤᱱ ᱠᱟᱨᱤᱵ 5000 ᱨᱩᱯᱤᱭᱟ ᱠᱟᱢᱟᱛᱤ ᱦᱮ᱾ ᱯᱷᱩᱴᱵᱚᱞ ᱠᱷᱮᱞ ᱠᱚᱨᱮ ᱠᱷᱚᱱᱟᱜ ᱟᱞᱵᱟᱢ ᱵᱷᱤᱰᱤᱭᱳ ᱫᱷᱟᱹᱵᱤᱡ ᱥᱟᱱᱟᱢ ᱠᱚᱨᱮ ᱠᱷᱚᱡᱟᱜ ᱜᱮ ᱥᱟᱹᱫᱷᱩ ᱢᱟᱨᱰᱤ ᱫᱚ ᱠᱤᱝ ᱠᱟᱱᱟᱭ᱾ ᱞᱮᱠᱤᱱ ᱠᱭᱟ ᱟᱯ ᱵᱤᱞᱤᱵᱷ ᱱᱟᱦᱤ ᱠᱟᱨᱳᱜᱮ, ᱱᱩᱭ ᱥᱟᱹᱫᱷᱩ ᱢᱟᱨᱰᱤᱭᱟᱜ ᱡᱚᱨᱱᱤ ᱫᱚ ᱢᱤᱫ ᱢᱟᱢᱩᱞᱤ ᱠᱚᱱᱟ ᱵᱚᱞ ᱛᱮ ᱮᱛᱚᱦᱚᱵ ᱦᱩᱭ ᱞᱮᱱ ᱛᱟᱭᱟ᱾ ᱢᱚᱭᱩᱨᱵᱷᱚᱸᱡᱽ ᱨᱮᱭᱟᱜ ᱢᱤᱫ ᱦᱩᱰᱤᱧ ᱟᱹᱛᱩ ᱠᱷᱚᱡᱟᱜ ᱦᱮᱡ ᱟᱛᱮ ᱯᱩᱨᱟᱹ ᱳᱰᱤᱥᱟ, ᱵᱮᱝᱜᱚᱞ, ᱡᱷᱟᱲᱠᱷᱚᱸᱰ ᱥᱩᱨ ᱥᱩᱯᱩᱨ ᱫᱤᱥᱚᱢ ᱠᱚᱨᱮ ᱯᱷᱩᱴᱵᱚᱞ ᱛᱮᱜᱮ ᱰᱚᱢᱤᱱᱮᱴ ᱟᱠᱟᱫᱼᱟᱭ᱾ ᱱᱚᱣᱟ ᱠᱟᱹᱦᱱᱤ ᱫᱚ ᱥᱟᱹᱫᱷᱩ ᱢᱟᱨᱰᱤᱭᱟᱜ᱾ ᱥᱟᱹᱫᱷᱩ ᱢᱟᱨᱰᱤ ᱫᱚ ᱟᱵᱚ ᱵᱷᱟᱨᱚᱛ ᱳᱰᱤᱥᱟ ᱨᱤᱱᱤᱡ ᱢᱤᱫᱴᱟᱝ ᱥᱟᱱᱛᱟᱲᱤ ᱯᱷᱩᱴᱵᱚᱞ ᱯᱞᱮᱭᱟᱨ ᱠᱟᱱᱟᱭ ᱢᱮᱱᱛᱮ ᱵᱚᱱ ᱵᱟᱰᱟᱭ ᱠᱟᱫᱮᱭᱟ᱾ ᱢᱮᱱᱠᱷᱟᱱ ᱥᱟᱱᱟᱢ ᱴᱷᱮᱱ ᱠᱷᱚᱱ ᱜᱮ ᱥᱟᱹᱫᱷᱩ ᱢᱟᱨᱰᱤ ᱛᱟᱹᱠᱤᱱ ᱫᱚ ᱥᱴᱟᱨ ᱯᱷᱩᱴᱵᱚᱞ ᱯᱞᱮᱭᱟᱨ ᱢᱮᱱᱛᱮ ᱵᱚᱱ ᱵᱟᱰᱟᱭ ᱠᱟᱜ ᱠᱤᱱᱟ᱾ 2024 ᱥᱟᱞ ᱱᱚᱵᱷᱮᱢᱵᱚᱨ ᱨᱮ ᱡᱷᱟᱲᱠᱷᱚᱸᱰ ᱥᱴᱮᱴ ᱨᱮᱭᱟᱜ ᱚᱱᱛᱚᱨ ᱡᱤᱞᱟ ᱯᱷᱩᱴᱵᱚᱞ ᱴᱩᱨᱱᱟᱢᱮᱱᱴ ᱨᱮ ᱥᱟᱹᱫᱷᱩ ᱢᱟᱨᱰᱤ ᱫᱚ ᱱᱟᱯᱟᱭ ᱥᱠᱳᱨ ᱠᱟᱛᱮ ᱡᱟᱢᱥᱮᱫᱽᱯᱩᱨ FC team ᱮ ᱩᱭᱱᱚᱨ ᱞᱮᱫ ᱠᱚ ᱛᱟᱦᱮᱸᱫ᱾ ᱱᱤᱛᱚᱜ ᱵᱚᱱ ᱵᱟᱰᱟᱭᱟ ᱥᱟᱹᱫᱷᱩ ᱢᱟᱨᱰᱤᱭᱟᱜ ᱯᱷᱩᱴᱵᱚᱞ ᱠᱷᱮᱞ ᱛᱮ ᱤᱱᱠᱚᱢ ᱛᱤᱱᱟᱹᱝ ᱟᱨ ᱟᱡᱟᱜ ᱤᱭᱩᱴᱩᱵᱽ ᱥᱮᱱ ᱠᱷᱚᱡᱟᱜ ᱤᱱᱠᱚᱢ ᱛᱤᱱᱟᱹᱝ᱾ ᱯᱟᱨ ᱢᱮᱪ ᱨᱮ ᱛᱤᱱᱟᱹᱜ ᱪᱟᱨᱡᱽ ᱵᱤᱱ ᱤᱫᱤᱭᱟ? ᱯᱟᱨ ᱢᱮᱪ ᱨᱮᱢᱟ ᱚᱱᱠᱟ ᱢᱟ ᱞᱤᱢᱤᱴ ᱢᱟ ᱵᱟᱹᱪᱩᱜᱼᱟ᱾ ᱥᱩᱨ ᱢᱟ ᱥᱩᱨ ᱦᱤᱥᱟᱹᱵ, ᱥᱟᱺᱜᱤᱧ ᱢᱟ ᱥᱟᱺᱜᱤᱧ ᱦᱤᱥᱟᱹᱵ᱾ ᱦᱳᱭ, ᱟᱫᱚ ᱮᱱ ᱨᱮᱦᱚᱸ ᱵᱮᱥ ᱜᱮ ᱧᱟᱢᱚᱜᱼᱟ᱾ ᱟᱨ ᱱᱮᱛᱟᱨ ᱢᱟ ᱱᱟᱦᱟᱜ ᱪᱮᱫ ᱤᱧ ᱢᱮᱛᱟᱢᱟ, ᱱᱮᱛᱟᱨ ᱢᱟ ᱡᱟᱦᱟᱸ ᱛᱤᱱᱟᱹᱜ ᱯᱞᱮᱭᱟᱨ ᱜᱮ ᱚᱠᱚᱭ ᱢᱮᱱ ᱠᱮᱫ ᱞᱮᱠᱟ ᱯᱩᱭᱥᱟᱹ ᱛᱮᱜᱮ ᱱᱟᱦᱟᱜ ᱠᱚ ᱮᱱᱮᱡ ᱠᱟᱱᱟ, ᱟᱨ ᱚᱠᱚᱭ ᱱᱟᱦᱟᱜ ᱯᱷᱨᱤ ᱛᱮᱢᱟ ᱵᱟᱠᱚ ᱮᱱᱮᱡ ᱠᱟᱱᱟ ᱥᱮᱫᱟᱭ ᱜᱮᱥᱮ᱾ ᱛᱚ ᱥᱟᱹᱫᱷᱩ ᱢᱟᱨᱰᱤᱭᱟᱜ ᱢᱚᱱᱛᱷᱞᱤ ᱤᱱᱠᱚᱢ ᱫᱚ ᱦᱩᱭᱩᱜ ᱠᱟᱱᱟ 625 ᱰᱚᱞᱟᱨ, ᱟᱨ ᱱᱚᱣᱟ ᱜᱮ ᱡᱩᱫᱤ ᱟᱵᱚ ᱤᱱᱰᱤᱭᱟ ᱨᱩᱯᱤ ᱛᱮᱵᱚᱱ ᱠᱚᱱᱵᱷᱟᱨᱴ ᱛᱟᱭ ᱠᱷᱟᱱ ᱫᱚ ᱦᱩᱭᱩᱜ ᱠᱟᱱ ᱛᱟᱭᱟ 54,000 ᱴᱟᱠᱟ᱾ ᱡᱚᱛᱚ ᱵᱷᱤᱰᱤᱭᱳ ᱢᱤᱫᱴᱟᱝ ᱵᱷᱤᱰᱤᱭᱳ ᱨᱮ ᱯᱳᱥᱴ, ᱮᱰᱤᱴ ᱠᱟᱛᱮ ᱱᱟᱦᱟᱜ ᱤᱧ ᱯᱳᱥᱴ ᱮᱫᱼᱟ ᱱᱟᱦᱟᱜ ᱜᱟᱯᱟ ᱥᱮᱛᱟᱜ᱾ ᱟᱨ ᱥᱟᱱᱛᱟᱲ ᱵᱷᱤᱰᱤᱭᱳ ᱱᱤᱛᱚᱜ ᱱᱟᱦᱟᱜ ᱠᱚᱱᱴᱤᱱᱤᱭᱩᱥᱞᱤ ᱦᱤᱡᱩᱜᱼᱟ ᱱᱟᱦᱟᱜ᱾ ᱠᱟᱹᱴᱤᱡ ᱪᱩᱞᱩᱝ ᱯᱨᱚᱵᱞᱮᱢ ᱪᱟᱹᱞᱩᱜ ᱠᱟᱱᱟ ᱤᱧᱟᱹᱜ ᱯᱟᱥᱯᱳᱨᱴ ᱵᱟᱠᱷᱨᱟ᱾ ᱪᱮᱫᱟᱜ ᱵᱟᱯᱞᱟ ᱞᱮᱱᱟ? ᱦᱳᱭ, ᱵᱟᱯᱞᱟ ᱞᱮᱱᱟ᱾ ᱵᱟᱯᱞᱟ ᱞᱮᱱᱟᱭ? ᱢᱤᱫᱴᱟᱝ ᱠᱩᱲᱤ ᱜᱤᱫᱽᱨᱟᱹ ᱛᱟᱭ᱾ ᱢᱤᱫᱴᱟᱝ ᱠᱩᱲᱤ ᱜᱤᱫᱽᱨᱟᱹ ᱛᱟᱭ᱾ ᱩᱱᱤ ᱦᱚᱸ ᱢᱮᱱᱟᱭ ᱜᱮᱭᱟ᱾ ᱩᱱᱤ ᱦᱚᱸ ᱢᱮᱱᱟᱭ ᱜᱮᱭᱟ? ᱠᱟᱛᱷᱟ ᱵᱟᱭ ᱪᱷᱤᱸᱰᱟᱹᱣ ᱠᱟᱱᱟ, ᱢᱟᱱᱮ ᱢᱮᱱᱟᱭ ᱜᱮᱭᱟ᱾ ᱚ, ᱠᱟᱛᱷᱟ ᱫᱚ ᱱᱟᱦᱟᱜ ᱵᱟᱯᱮ ᱛᱚᱯᱟᱜ ᱟᱠᱟᱫᱼᱟ? ᱩᱦᱩᱸ᱾ ᱠᱩᱲᱤ ᱜᱤᱫᱽᱨᱟᱹ ᱛᱟᱭ? ᱦᱳᱭ᱾ ᱩᱱᱤ ᱫᱚ ᱵᱮᱥ ᱛᱮᱜᱮ ᱠᱚ ᱟᱹᱜᱩ ᱠᱩᱥᱯᱟᱫᱟ ᱠᱷᱚᱱ᱾ ᱠᱩᱥᱯᱟᱫᱟ ᱠᱷᱚᱱ᱾ ᱟᱫᱚ ᱛᱤᱱᱟᱹᱝ ᱢᱟᱨᱟᱝ ᱠᱩᱲᱤ ᱜᱤᱫᱽᱨᱟᱹ ᱛᱟᱭ? ᱠᱩᱲᱤ ᱜᱤᱫᱽᱨᱟᱹ ᱱᱤᱛᱚᱝ ᱯᱟᱞᱮ ᱦᱳᱭ, ᱦᱩᱭᱩᱜ ᱠᱟᱱᱟᱭ 10-12 ᱵᱚᱨᱥᱚ ᱫᱚ᱾ ᱟᱫᱚ ᱟᱠᱚ ᱢᱟᱠᱚ ᱞᱟᱹᱭᱮᱜᱼᱟ, ᱚᱲᱟᱜ ᱦᱚᱲ ᱢᱟ ᱵᱟᱭ ᱵᱟᱯᱞᱟ ᱟᱠᱟᱱᱟ, ᱠᱩᱲᱤ ᱜᱤᱫᱽᱨᱟᱹ ᱠᱚᱦᱚᱸ ᱢᱮᱱᱟᱜ ᱠᱚ ᱛᱟᱭᱟ ᱥᱮ ᱵᱟᱝ, ᱱᱚᱰᱮ ᱠᱚᱫᱚ ᱵᱟᱭ ᱟᱹᱜᱩ ᱟᱠᱟᱫ ᱠᱚᱣᱟ᱾ ᱪᱮᱠᱟ ᱵᱟᱝ? ᱵᱟᱦᱨᱮ ᱵᱟᱦᱨᱮ ᱡᱩᱫᱤ ᱵᱟᱯᱞᱟ ᱟᱠᱟᱱᱟᱭ, ᱵᱟᱯᱞᱟ ᱠᱟᱛᱮ ᱢᱟ ᱱᱩᱭ ᱞᱮᱠᱟ ᱠᱩᱲᱤ ᱜᱤᱫᱽᱨᱟᱹᱭ ᱦᱟᱨᱟᱭᱮᱱ ᱜᱮᱭᱟ᱾ ᱟᱪᱪᱷᱟ᱾ ᱢᱟᱱᱮ ᱠᱩᱲᱤ ᱜᱤᱫᱽᱨᱟᱹ ᱛᱤᱱᱟᱹᱜ ᱢᱟᱨᱟᱝ ᱟᱭ? ᱛᱤᱱᱟᱹᱜ ᱵᱚᱭᱮᱥ ᱦᱚᱸ ᱛᱤᱱᱟᱹᱜ ᱜᱟᱱ ᱦᱩᱭᱩᱜ ᱛᱟᱭᱟ ᱟᱱᱩᱢᱟᱱᱤᱠ? ᱵᱚᱭᱮᱥ ᱦᱚᱸ ᱱᱤᱛᱚᱝ ᱛᱟᱭ 10-11 ᱫᱚ ᱦᱩᱭᱩᱜᱼᱟ᱾ 10-11᱾ ᱟᱪᱪᱷᱟ, ᱞᱚᱵᱚ ᱦᱟᱸᱥᱫᱟ ᱢᱟ ᱜᱚᱴᱟᱭ ᱞᱟᱹᱭ ᱵᱟᱲᱟᱜ ᱠᱟᱱᱟ, ᱤᱧ ᱫᱚ ᱰᱟᱺᱜᱩᱣᱟᱹ ᱠᱚᱲᱟ ᱠᱟᱹᱱᱟᱹᱧ᱾ ᱠᱟᱛᱷᱟ ᱵᱟᱠᱚ ᱪᱷᱤᱸᱰᱟᱹᱣ ᱟᱠᱟᱫ, ᱢᱟᱱᱮ ᱩᱱᱤ ᱱᱤᱛᱚᱝ ᱦᱟᱹᱨᱤᱡ ᱦᱚᱸ ᱢᱮᱲᱦᱮᱫ ᱥᱟᱠᱟᱢ ᱵᱟᱭ ᱚᱪᱚᱜ ᱟᱠᱟᱫ ᱜᱮᱭᱟ᱾ ᱱᱤᱛᱚᱝ ᱦᱟᱹᱨᱤᱡ ᱡᱟᱝ ᱵᱟᱦᱟ ᱫᱚ ᱟᱡ ᱮ ᱜᱚᱜ ᱦᱚᱪᱚ ᱠᱚᱣᱟ, ᱢᱟᱱᱮ ᱜᱚᱜ ᱦᱚᱪᱚ ᱠᱚᱣᱟᱭ᱾ ᱦᱮᱞᱟ᱾ ᱟᱪᱪᱷᱟ, ᱟᱫᱚ ᱚᱱᱟ ᱢᱟ ᱱᱟᱦᱟᱜ ᱢᱤᱫᱴᱟᱝ ᱵᱤᱱ ᱞᱟᱹᱭ ᱠᱮᱜᱼᱟ, ᱤᱱᱟᱹ ᱯᱚᱨᱮ ᱦᱚᱸ ᱪᱮᱛᱟ ᱢᱤᱫᱴᱟᱝ ᱟᱹᱜᱩ ᱞᱮᱫᱮᱭᱟ ᱵᱟᱹᱦᱩ ᱨᱩᱯ ᱛᱮ? ᱤᱱᱟᱹ ᱯᱚᱨᱮ ᱦᱳᱭ, ᱢᱤᱫᱴᱟᱝ ᱞᱟᱲᱠᱟ ᱠᱩᱲᱤ᱾ ᱞᱟᱲᱠᱟ ᱠᱩᱲᱤ ᱟᱹᱜᱩ ᱞᱮᱫᱮᱭᱟ᱾ ᱟᱫᱚ ᱩᱱᱤ ᱫᱚ ᱯᱟᱸᱡᱟ ᱴᱟᱠᱟ ᱠᱚᱫᱚ ᱵᱟᱭ ᱦᱩᱭᱟ? ᱤᱛᱩᱫ ᱥᱤᱸᱫᱩᱨ ᱠᱚᱫᱚ ᱵᱟᱭ ᱦᱩᱭᱟ? ᱞᱟᱲᱠᱟ ᱦᱟᱸᱜ ᱫᱚ ᱚᱱᱟ ᱫᱚ ᱪᱮᱫ ᱦᱟᱸᱜ? ᱞᱚᱵᱚ ᱦᱟᱸᱥᱫᱟ ᱫᱚ ᱟᱵᱚ ᱵᱞᱚᱜᱚᱨ ᱞᱚᱵᱚ ᱦᱟᱸᱥᱫᱟ ᱧᱩᱛᱩᱢ ᱛᱮᱜᱮ ᱵᱚᱱ ᱵᱟᱲᱟᱭ ᱠᱟᱫᱮᱭᱟ᱾ ᱩᱱᱤ ᱫᱚ 13 ᱢᱟᱨᱪ 1998 ᱥᱟᱞ ᱨᱮ ᱵᱷᱟᱨᱚᱛ ᱨᱮᱱᱟᱝ ᱵᱷᱚᱫᱨᱚᱠ ᱟᱹᱛᱩ ᱨᱮ ᱡᱟᱱᱟᱢ ᱦᱩᱭ ᱞᱮᱱ ᱛᱟᱭᱟ᱾ ᱳᱰᱤᱥᱟ ᱠᱷᱚᱱᱟᱜ ᱢᱤᱫᱴᱟᱝ ᱠᱟᱹᱴᱤᱡ ᱟᱹᱛᱩ ᱨᱤᱱᱤᱡ ᱦᱚᱲ ᱠᱟᱛᱮ ᱨᱮᱦᱚᱸ ᱟᱡ ᱫᱷᱟᱹᱨᱛᱤ ᱨᱮᱭᱟᱜ ᱛᱷᱟᱭᱞᱮᱱᱰ ᱟᱨ ᱤᱭᱩᱨᱳᱯ ᱞᱮᱠᱟᱱ ᱡᱟᱭᱜᱟ ᱨᱮᱦᱚᱸ ᱴᱨᱟᱵᱷᱮᱞ ᱠᱟᱛᱮ ᱚᱸᱰᱮᱱᱟᱜ ᱥᱚᱝᱥᱠᱨᱩᱛᱤ ᱟᱨ ᱯᱚᱨᱚᱢᱯᱚᱨᱟ ᱠᱚ ᱟᱵᱚ ᱥᱟᱱᱟᱢ ᱠᱚ ᱞᱚᱵᱚ ᱦᱟᱸᱥᱫᱟ ᱵᱞᱚᱜᱚᱨ ᱞᱚᱵᱚ ᱦᱟᱸᱥᱫᱟ ᱤᱭᱩᱴᱩᱵᱽ ᱪᱮᱱᱮᱞ ᱨᱮ ᱫᱮᱠᱷᱟᱣ ᱟᱵᱚᱱ ᱠᱟᱱᱟᱭ᱾ ᱟᱡᱟᱜ ᱩᱲᱤᱭᱟᱹ ᱛᱮᱦᱚᱸ ᱢᱩ ᱴᱨᱟᱵᱷᱮᱞᱚᱨ ᱫᱚᱥᱟᱨ ᱤᱭᱩᱴᱩᱵᱽ ᱪᱮᱱᱮᱞ ᱮ ᱪᱟᱹᱞᱩ ᱟᱠᱟᱫᱼᱟᱭ᱾ ᱟᱨ ᱱᱚᱣᱟ ᱪᱮᱱᱮᱞ ᱨᱮᱦᱚᱸ ᱞᱚᱵᱚ ᱦᱟᱸᱥᱫᱟ ᱵᱞᱚᱜ ᱵᱷᱤᱰᱤᱭᱳ ᱟᱨ ᱫᱷᱟᱹᱨᱛᱤ ᱨᱮᱭᱟᱜ ᱥᱚᱝᱥᱠᱨᱩᱛᱤ, ᱯᱚᱨᱚᱢᱯᱚᱨᱟ ᱟᱨ ᱦᱚᱨᱚᱜ ᱵᱟᱸᱫᱮ ᱠᱚ ᱥᱟᱱᱟᱢᱟᱜ ᱱᱚᱣᱟ ᱪᱮᱱᱮᱞ ᱨᱮᱦᱚᱸ ᱵᱚᱱ ᱧᱮᱞ ᱫᱟᱲᱮᱭᱟᱜ ᱠᱟᱱᱟ᱾ ᱱᱤᱛ ᱟᱡ 1 ᱞᱟᱠᱷ ᱠᱷᱚᱡᱟᱜ ᱦᱚᱸ ᱡᱟᱹᱥᱛᱤ ᱜᱮ ᱢᱤᱫ ᱫᱤᱱ ᱨᱮ ᱤᱱᱠᱚᱢ ᱮᱜᱼᱟᱭ, ᱚᱱᱟ ᱦᱚᱸ ᱤᱭᱩᱴᱩᱵᱽ ᱡᱟᱨᱱᱤ ᱠᱷᱚᱡᱟᱜ᱾